ᱢᱚᱫᱷᱩ᱾ ᱥᱟᱰᱮᱱᱞᱤ ᱱᱟ ᱫᱤᱞᱮ ᱟᱢᱟᱜ ᱠᱟᱹᱢᱤ ᱞᱮᱠᱟᱧ ᱧᱮᱞᱚᱜ ᱠᱟᱱᱟ᱾ ᱜᱚᱰ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱤᱠᱩᱱᱤ, ᱟᱥᱟᱭᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱠᱟᱹᱴᱤᱡ ᱪᱟᱞᱟᱜ ᱦᱩᱭᱩᱜ ᱠᱟᱱᱟ ᱵᱟᱡᱟᱨ ᱥᱮᱱ᱾ ᱛᱚ ᱴᱷᱤᱠ ᱜᱮᱭᱟ, ᱤᱧ ᱥᱟᱶᱛᱮ ᱟᱯᱮ ᱦᱚᱸ ᱪᱚᱞᱚ ᱵᱟᱡᱟᱨᱤᱧ ᱫᱮᱠᱷᱟᱣ ᱯᱮᱭᱟ᱾ ᱟᱨ ᱚᱱᱛᱮ ᱨᱮ ᱩᱱᱤ ᱢᱚᱫᱷᱩ, ᱢᱚᱫᱷᱩ, ᱢᱚᱫᱷᱩᱢᱤᱛᱟ᱾ ᱱᱤᱛᱚᱜ ᱯᱮ ᱧᱮᱞ ᱧᱟᱢᱮ ᱠᱟᱱᱟ ᱢᱚᱫᱷᱩ, ᱢᱚᱫᱷᱩᱢᱤᱛᱟ᱾ ᱛᱚ ᱴᱷᱤᱠ ᱜᱮᱭᱟ, ᱛᱚᱵᱮ ᱪᱟᱞᱟᱣ ᱞᱮᱱ ᱜᱮᱞᱤᱧ, ᱧᱟᱯᱟᱢ ᱟᱵᱚᱱ ᱵᱟᱡᱟᱨ ᱨᱮ᱾ ᱟᱨ ᱱᱚᱣᱟ ᱫᱚ ᱯᱩᱨᱟᱹ ᱯᱟᱴᱷᱚ ᱵᱷᱚᱵᱚᱱ ᱠᱟᱱᱟ᱾ ᱟᱨ ᱩᱱᱠᱩ ᱡᱟᱦᱟᱸᱭ ᱠᱚ ᱦᱚᱨᱚᱜ ᱟᱠᱟᱫ ᱥᱟᱥᱟᱝ, ᱩᱱᱠᱩ ᱫᱚ ᱱᱚᱣᱟ ᱯᱟᱴᱷᱚ ᱵᱷᱚᱵᱚᱱ ᱯᱟᱹᱴᱷᱩᱣᱟᱹ ᱠᱟᱱᱟ ᱠᱚ᱾ ᱛᱚ ᱟᱨ ᱱᱚᱣᱟ ᱡᱟᱭᱜᱟ ᱫᱚ ᱦᱩᱭᱩᱜ ᱠᱟᱱᱟ ᱜᱳᱨ ᱯᱨᱟᱝᱜᱚᱱ᱾ ᱫᱟᱨᱮ ᱵᱩᱴᱟᱹ ᱨᱮ ᱱᱚᱣᱟ ᱫᱚ ᱟᱥᱨᱚᱢ ᱢᱟᱴᱷ᱾ ᱟᱨ ᱱᱚᱣᱟ ᱫᱚ ᱱᱚᱝᱠᱟ ᱛᱮ, ᱱᱚᱝᱠᱟ ᱛᱮ᱾ ᱦᱮᱸ, ᱟᱨ ᱱᱚᱣᱟ ᱫᱚ ᱥᱯᱳᱨᱴᱥ ᱵᱤᱵᱷᱟᱜᱽ ᱠᱟᱱᱟ᱾ ᱟᱪᱪᱷᱟ, ᱥᱯᱳᱨᱴᱥ ᱵᱳᱨᱰ, ᱦᱮᱸ᱾ ᱴᱷᱤᱠ ᱜᱮᱭᱟ᱾ ᱟᱨ ᱱᱚᱝᱠᱟ ᱥᱟᱯᱷᱟ ᱥᱟᱯᱷᱟ ᱠᱟᱹᱢᱤ ᱠᱚ ᱪᱟᱹᱞᱩᱜ ᱠᱟᱱᱟ᱾ ᱦᱮᱸ, ᱴᱷᱤᱠ ᱜᱮᱭᱟ᱾ ᱱᱚᱣᱟ ᱫᱚ ᱟᱥᱨᱚᱢ ᱢᱟᱴᱷ᱾ ᱴᱷᱤᱠ ᱜᱮᱭᱟ ᱛᱚᱵᱮ᱾ ᱟᱨ ᱥᱟᱭᱠᱮᱞ᱾ ᱛᱚ ᱱᱤᱛᱚᱜ ᱟᱹᱞᱤᱧ ᱞᱤᱧ ᱥᱮᱴᱮᱨ ᱟᱠᱟᱱᱟ ᱵᱟᱡᱟᱨ ᱥᱮᱱ᱾ ᱛᱚ ᱧᱮᱞ ᱞᱮᱜᱮ ᱱᱚᱰᱮ ᱪᱮᱫ ᱪᱮᱫ ᱠᱚ ᱧᱟᱢᱚᱜ ᱠᱟᱱᱟ᱾ ᱟᱨ ᱱᱚᱜᱼᱚᱭ ᱯᱮ ᱧᱮᱞᱮᱜᱼᱟ, ᱥᱟᱹᱲᱤ ᱟᱨ ᱥᱟᱹᱲᱤ, ᱰᱨᱮᱥ ᱟᱨ ᱰᱨᱮᱥ᱾ ᱱᱚᱜᱼᱚᱭ ᱯᱮ ᱧᱮᱞᱮᱜᱼᱟ, ᱛᱤᱱᱟᱹᱜ ᱟᱹᱰᱤ ᱟᱹᱰᱤ ᱤᱭᱟᱹ ᱞᱮᱠᱟᱱ ᱵᱞᱟᱣᱩᱡᱽ ᱪᱮᱦᱨᱟ᱾ ᱱᱚᱛᱮ ᱥᱟᱹᱲᱤ ᱠᱚ᱾ ᱚ, ᱵᱮᱥᱤ, ᱦᱮᱸ᱾ ᱱᱚᱜᱼᱚᱭ ᱛᱚᱨᱟ ᱰᱨᱮᱥ ᱯᱤᱥ ᱠᱚ᱾ ᱟᱨ ᱱᱚᱰᱮ ᱥᱟᱹᱲᱤ ᱠᱚ᱾ ᱛᱤᱱᱟᱹᱜ ᱴᱟᱠᱟ ᱞᱟᱹᱭᱟ ᱚᱱᱟ ᱫᱚ? ᱫᱟᱫᱟ, ᱠᱚᱛᱚ? ᱛᱤᱱᱟᱹᱜ ᱪᱮᱦᱨᱟ ᱧᱮᱞᱚᱜ ᱠᱟᱱᱟ᱾ ᱤᱧ ᱢᱚᱱᱮ ᱡᱚᱛᱚ ᱜᱤᱧ ᱦᱟᱛᱟᱣᱟ ᱵᱟᱠᱷᱟᱱ ᱱᱟ᱾ ᱴᱷᱤᱠ ᱟᱪᱷᱮ᱾ ᱱᱚᱰᱮ ᱢᱚᱥᱟᱨᱤ ᱠᱚ, ᱰᱟᱭᱱᱤᱝ ᱴᱮᱵᱤᱞ ᱨᱮᱱᱟᱜ ᱥᱮᱴ ᱠᱚ, ᱵᱮᱰᱥᱤᱴ ᱠᱚ, ᱡᱚᱛᱚ ᱠᱤᱪᱷᱩ, ᱱᱟᱭᱴᱤ ᱠᱚ᱾ ᱡᱟᱢᱫᱟᱱᱤ᱾ ᱚᱱᱟᱜᱮ ᱥᱚᱨᱢᱤᱞᱟ ᱠᱚ ᱪᱟᱞᱟᱣ ᱠᱟᱱᱟ ᱡᱟᱢᱫᱟᱱᱤ ᱥᱟᱹᱲᱤ᱾ ᱯᱤᱥ ᱦᱚᱸ ᱟᱹᱰᱤ ᱜᱟᱱ ᱵᱷᱟᱜᱮ ᱜᱮᱭᱟ᱾ ᱥᱚᱨᱴ ᱫᱚ ᱵᱷᱟᱜᱮ ᱵᱟᱝ ᱠᱟᱱᱟ, ᱞᱚᱝ ᱠᱟᱱᱟ᱾ ᱦᱮᱸ᱾ ᱚᱱᱟ ᱛᱟᱞᱟ ᱨᱮᱱᱟᱜ ᱯᱤᱥ ᱦᱚᱸ ᱵᱮᱥ ᱜᱮ ᱧᱮᱞᱚᱜ ᱠᱟᱱᱟ᱾ ᱚᱱᱮ ᱮᱠᱫᱚᱢ ᱪᱟᱞᱟᱣ ᱠᱟᱱᱟ᱾ ᱱᱚᱰᱮ ᱢᱮᱱᱟᱜᱼᱟ᱾ ᱯᱮ ᱧᱮᱞ ᱫᱟᱲᱮᱭᱟᱜ ᱠᱟᱱᱟ ᱛᱤᱱᱟᱹᱜ ᱪᱮᱦᱨᱟ ᱪᱮᱦᱨᱟ ᱥᱟᱹᱲᱤ᱾ ᱡᱟᱦᱟᱸᱭ ᱠᱚᱯᱮ ᱦᱟᱛᱟᱣᱟ, ᱤᱧ ᱥᱟᱞᱟᱜ ᱠᱚᱱᱴᱟᱠᱴ ᱛᱟᱵᱚᱱ ᱯᱮ, ᱢᱟᱱᱮ ᱠᱚᱢᱮᱱᱴ ᱯᱮ ᱡᱩᱫᱤ ᱡᱟᱦᱟᱸᱭ ᱠᱚᱯᱮ ᱦᱟᱛᱟᱣᱟ ᱛᱚ ᱦᱟᱛᱟᱣᱟᱹᱧ᱾ ᱟᱨ ᱵᱟᱝᱠᱷᱟᱱ ᱤᱱᱥᱴᱟᱜᱨᱟᱢ ᱨᱮᱯᱮ ᱦᱚᱸ ᱯᱷᱚᱞᱳ ᱫᱟᱲᱮᱭᱟᱹᱧᱟ, ᱫᱩᱞᱟᱹᱲ ᱵᱤᱴᱤ ᱥᱩᱨᱩᱠᱩᱱᱤ ᱧᱩᱛᱩᱢ ᱛᱮ᱾ ᱪᱮᱫ ᱠᱟᱱᱟ? ᱥᱟᱹᱲᱤ ᱥᱮ ᱵᱮᱰᱥᱤᱴ? ᱞᱟᱹᱭ ᱠᱮ, ᱚᱱᱟ ᱫᱚ ᱪᱮᱫ ᱥᱟᱹᱲᱤ ᱠᱟᱱᱟ? ᱦᱮᱸ, ᱫᱮ, ᱪᱮᱫ ᱥᱟᱹᱲᱤ ᱞᱟᱹᱭ ᱠᱟᱱᱟ? ᱥᱚᱨᱱᱚ ᱪᱩᱲᱤ᱾ ᱱᱚᱣᱟ ᱵᱳᱞᱯᱩᱨ ᱥᱟᱱᱛᱤᱱᱤᱠᱮᱛᱚᱱ ᱵᱟᱡᱟᱨ ᱨᱮ ᱱᱩᱭ ᱦᱚᱸᱞᱮ ᱧᱟᱢ ᱠᱮᱫᱮᱭᱟ᱾ ᱵᱷᱟᱭᱨᱟᱞ ᱜᱮ ᱟᱹᱵᱤᱱ ᱫᱚ, ᱚᱱᱟᱜᱮ, ᱚᱱᱟ ᱵᱟᱠᱷᱨᱟ ᱜᱮ᱾ ব্যাপার, সব সময় কি রে? সব সময় কি চলে এটা? মানে, একটু তো বল যে ব্লগ কন্টিনিউ করছি এখন। তোকে সাডেনলি না দিলে আমাকে ভালোই লাগে না। ছি, না, আরে, কি লাগছে? ᱢᱟᱢᱟ, ᱦᱟᱭ ᱜᱚᱫ ᱠᱟᱜ ᱢᱮ ᱠᱟᱹᱴᱤᱡ, ᱦᱟᱭ ᱜᱚᱫ ᱠᱟᱜ ᱢᱮ᱾ ᱢᱟᱢᱟ ᱞᱮᱠᱟᱧ ᱧᱮᱞᱚᱜ ᱠᱟᱱᱟ᱾ ᱡᱚᱦᱟᱨ, ᱦᱟᱭ ᱠᱚᱫᱚ ᱵᱟᱝᱟ᱾ ᱦᱮᱸ, ᱡᱚᱦᱟᱨ᱾ ᱥᱟᱱᱟᱢ ᱠᱚᱜᱮ ᱡᱚᱦᱟᱨ᱾ ᱦᱮᱸ᱾ ᱪᱮᱫ ᱞᱮᱠᱟ ᱢᱮᱱᱟᱢᱟ? ᱪᱮᱫ ᱞᱮᱠᱟ ᱢᱮᱱᱟᱢᱟ? ᱞᱟᱹᱭ ᱢᱮ, ᱪᱮᱫ ᱞᱮᱠᱟ ᱢᱮᱱᱟᱢᱟ? ᱤᱧ ᱫᱚ ᱱᱟᱯᱟᱭ ᱜᱮ, ᱟᱯᱮ ᱪᱮᱫ ᱞᱮᱠᱟ ᱢᱮᱱᱟᱜ ᱯᱮᱭᱟ ᱚᱱᱟ ᱠᱚᱢᱮᱱᱴ ᱠᱟᱛᱮ ᱞᱟᱹᱭ ᱯᱮ᱾ ᱦᱮᱸ, ᱵᱷᱟᱜᱮ ᱜᱮ ᱛᱟᱦᱮᱸ᱾ ᱴᱷᱤᱠ ᱜᱮᱭᱟ, ᱛᱚᱵᱮ ᱪᱟᱞᱟᱣ ᱦᱩᱭ, ᱢᱟᱱᱮ ᱧᱮᱞ ᱦᱩᱭ ᱞᱮᱱ ᱜᱮ ᱵᱟᱡᱟᱨ ᱠᱚ᱾ ওকে ভালো করে নে রে, ওকে ভালো। ᱵᱷᱟᱜᱮ ᱜᱮᱢ ᱧᱮᱞᱚᱜ ᱠᱟᱱᱟ, ᱢᱟᱡᱟᱠ ᱠᱮᱭᱟ ᱞᱮ ᱠᱟᱹᱴᱤᱡ ᱛᱷᱚᱲᱟ᱾ ᱵᱞᱚᱜ ᱠᱟᱱᱟ ᱥᱮ ᱠᱟᱹᱴᱤᱡ ᱢᱚᱡᱽ ᱧᱚᱜ ᱮᱱᱴᱟᱨᱴᱮᱱᱢᱮᱱᱴ᱾ ᱱᱚᱣᱟ ᱵᱟᱡᱟᱨ ᱨᱮ ᱟᱭᱢᱟ ᱜᱟᱱ ᱡᱤᱱᱤᱥ ᱞᱮ ᱧᱮᱞ ᱠᱮᱜᱼᱟ ᱞᱮ ᱟᱨ ᱪᱮᱫ ᱠᱚ ᱢᱮᱱᱟ, ᱦᱟᱛᱟᱣ ᱦᱚᱸᱞᱮ ᱦᱟᱛᱟᱣ ᱠᱮᱜᱼᱟ᱾ ᱛᱚ ᱨᱩᱢ ᱛᱮᱞᱮ ᱪᱟᱞᱟᱜᱼᱟ᱾ ᱟᱨ ᱥᱤᱛᱩᱝ ᱦᱚᱸ ᱥᱤᱛᱩᱝ ᱠᱟᱱᱟ᱾ ᱥᱤᱛᱩᱝ ᱫᱚ ᱫᱚᱢᱮ ᱡᱟᱹᱥᱛᱤ ᱥᱤᱛᱩᱝ, ᱱᱚᱜᱼᱚᱭ ᱧᱮᱞ ᱫᱟᱯᱮ ᱪᱮᱫ ᱞᱮᱠᱟ ᱞᱮ ᱩᱰᱩᱠ ᱠᱟᱱᱟ᱾ ᱟᱨ ᱦᱚᱭ ᱦᱚᱸ ᱦᱚᱭᱮᱜᱼᱟ ᱜᱮ᱾ ᱛᱚ ᱴᱷᱤᱠ ᱜᱮᱭᱟ, ᱱᱩᱭ ᱦᱚᱸ ᱨᱩᱢᱮ ᱪᱟᱞᱟᱜᱼᱟ, ᱟᱹᱞᱤᱧ ᱦᱚᱸ ᱡᱚᱢ ᱞᱤᱧ ᱪᱟᱞᱟᱜᱼᱟ᱾ ᱵᱟᱭ ᱵᱟᱭ᱾ ᱴᱷᱤᱠ, ᱴᱟᱴᱟ᱾ ᱴᱳᱴᱳ ᱵᱟᱞᱟ ᱠᱟᱹᱴᱤᱡ ᱯᱟᱴᱟᱣ ᱠᱚᱜᱮ, ᱪᱟᱞᱟᱜ ᱟᱠᱚ ᱥᱮ ᱵᱟᱝᱟ? ᱠᱚᱭᱚᱜ ᱠᱟᱜ ᱢᱮᱜᱮ ᱠᱚ ᱮᱱᱟᱝ ᱠᱷᱚᱱ, ᱫᱩ ᱥᱮ᱾ ᱟᱨ ᱱᱚᱰᱮ ᱥᱟᱭᱠᱮᱞ ᱵᱟᱠᱷᱨᱟ ᱛᱤᱱᱟᱹᱜ ᱠᱚ ᱦᱟᱛᱟᱣᱟ? 5 ᱴᱟᱠᱟ? ᱫᱚᱢᱮ ᱧᱮᱞ ᱫᱟᱲᱮᱧ ᱠᱟᱱᱟ ᱯᱮ ᱛᱤᱱᱟᱹᱜ ᱡᱳᱨᱮ ᱦᱚᱭᱟ᱾ ᱤᱧᱟᱹᱜ ᱥᱟᱭᱠᱮᱞ ᱦᱚᱸ ᱠᱟᱹᱴᱤᱡ ᱦᱚᱭ ᱫᱚ ᱚᱴᱟᱝᱟ᱾ ᱟᱨ ᱱᱩᱭ ᱢᱩᱞᱩᱡ ᱜᱟᱛᱮ ᱩᱱᱤ ᱠᱟᱱᱟᱭ ᱱᱟᱯᱟᱭ ᱢᱮᱱᱟᱜ᱾ ᱛᱚ ᱴᱷᱤᱠ ᱜᱮᱭᱟ, ᱪᱟᱞᱟᱣ ᱞᱮᱱ ᱜᱮᱞᱤᱧ, ᱚᱠᱟᱨᱮᱞᱤᱧ ᱵᱚᱞᱚ? ᱤᱧᱟᱹᱜ ᱦᱚᱸ᱾ ᱢᱟᱱᱮ ᱢᱩᱵᱷᱤ ᱠᱚᱨᱮᱧ ᱧᱮᱞ ᱠᱟᱫᱟ ᱛᱚ, ᱢᱟᱱᱮ ᱠᱤᱪᱷᱩ ᱮᱠᱴᱟ ᱦᱮᱡ ᱞᱮᱠᱷᱟᱱ ᱟᱫᱚ ᱚᱸᱰᱮᱧ ᱠᱩᱥᱤᱜ ᱠᱟᱱᱟ᱾ ᱨᱟᱯᱷ ᱵᱟᱵᱟ᱾ ᱦᱮᱸ᱾ ᱴᱷᱤᱠ ᱜᱮᱭᱟ, ᱪᱟᱞᱟᱣ ᱞᱮᱱ ᱜᱮᱞᱤᱧ᱾ ᱛᱚ ᱱᱤᱛᱚᱜ ᱫᱚ ᱫᱟᱠᱟ ᱡᱚᱢ ᱞᱤᱧ ᱦᱮᱡ ᱟᱠᱟᱱᱟ᱾ ᱱᱩᱭ ᱫᱚ ᱵᱟᱭ ᱠᱚᱭᱚᱜᱟ ᱱᱟᱦᱟᱜ, ᱡᱟᱨ ᱢᱟᱱᱮ ᱠᱚᱭᱚᱜ ᱠᱮᱫ ᱜᱮ᱾ ᱪᱮᱦᱨᱟ ᱜᱮ ᱧᱮᱞᱚᱜ ᱠᱟᱱᱟ᱾ ᱛᱚ ᱴᱷᱤᱠ ᱜᱮᱭᱟ, ᱱᱤᱛᱚᱜ ᱫᱟᱠᱟ ᱡᱚᱢ ᱞᱤᱧ ᱦᱮᱡ ᱟᱠᱟᱱᱟ, ᱫᱟᱠᱟ ᱞᱤᱧ ᱡᱚᱢ ᱞᱮᱜᱮ, ᱤᱱᱟᱹ ᱯᱚᱨᱮ ᱫᱚ ᱧᱟᱯᱟᱢ ᱦᱩᱭᱩᱜᱼᱟ᱾ ᱛᱚ ᱱᱚᱜᱼᱚᱭ ᱵᱟᱡᱟᱨ ᱞᱮ ᱪᱟᱞᱟᱣ ᱞᱮᱱ ᱛᱟᱦᱮᱱᱟ, ᱚᱱᱟ ᱵᱟᱡᱟᱨ ᱵᱳᱞᱯᱩᱨ ᱥᱟᱱᱛᱤᱱᱤᱠᱮᱛᱚᱱ ᱦᱟᱴ ᱨᱮᱱᱟᱜ ᱵᱞᱚᱜ ᱯᱮ ᱧᱮᱞ ᱠᱮᱫᱟ᱾ ᱛᱚ ᱚᱱᱟ ᱵᱞᱚᱜ ᱢᱟᱱᱮ, ᱛᱚ ᱚᱱᱟ ᱢᱟᱨᱠᱮᱴ ᱨᱮ ᱤᱧ ᱯᱮᱭᱟ ᱡᱤᱱᱤᱥ ᱤᱧ ᱦᱟᱛᱟᱣ ᱠᱟᱫᱟ᱾ ᱛᱚ ᱢᱤᱫᱴᱮᱡ ᱫᱚ ᱵᱞᱟᱩᱡᱽ, ᱯᱮᱴᱤᱠᱳᱴ ᱟᱨ ᱞᱮᱜᱤᱱᱥ ᱛᱟᱦᱮᱸ ᱠᱟᱱᱟ᱾ ᱛᱚ ᱚᱱᱟᱜᱮ, ᱛᱚ ᱚᱱᱟ ᱫᱚ ᱱᱚᱰᱮ ᱡᱟᱦᱟᱸ ᱵᱳᱞᱯᱩᱨ ᱜᱤᱛᱟᱧᱡᱚᱞᱤ ᱥᱤᱱᱮᱢᱟ ᱦᱚᱞ ᱢᱮᱱᱟᱜᱼᱟ, ᱚᱱᱟ ᱯᱟᱥᱮ ᱢᱤᱫᱴᱮᱡ ᱵᱤᱞᱰᱤᱝ ᱢᱮᱱᱟᱜᱼᱟ, ᱡᱮᱦᱮᱛᱩ ᱢᱟᱱᱮ ᱚᱱᱟ ᱵᱤᱞᱰᱤᱝ ᱠᱟᱹᱢᱤ ᱫᱚ ᱢᱟᱱᱮ ᱪᱟᱹᱞᱩᱜ ᱠᱟᱱ ᱜᱮᱭᱟ᱾ ᱵᱤᱞᱰᱤᱝ ᱠᱷᱚᱱ ᱛᱚ ᱚᱸᱰᱮ ᱠᱷᱚᱱ, ᱛᱚ ᱚᱱᱟ ᱫᱚ ᱚᱸᱰᱮ ᱜᱮ ᱦᱩᱭᱩᱜᱼᱟ, ᱚᱱᱟ ᱢᱟᱨᱠᱮᱴ ᱫᱚ, ᱦᱟᱴ ᱫᱚ᱾ ᱛᱚ ᱚᱸᱰᱮ ᱠᱷᱚᱱ ᱯᱮᱭᱟ ᱡᱤᱱᱤᱥᱤᱧ ᱦᱟᱛᱟᱣ ᱠᱟᱫᱟ᱾ ᱛᱚ ᱱᱚᱜᱼᱚᱭ ᱛᱟᱨᱟ᱾ ᱟᱨ ᱴᱷᱤᱠ ᱜᱮᱭᱟ, ᱛᱚ ᱵᱞᱟᱣᱩᱡᱽ ᱫᱚ ᱢᱤᱫᱴᱮᱱ ᱯᱨᱳᱜᱨᱟᱢ ᱦᱤᱡᱩᱜ ᱠᱟᱱᱟ, ᱛᱚ ᱚᱱᱟ ᱵᱞᱟᱣᱩᱡᱽ ᱫᱚ ᱚᱱᱟ ᱵᱟᱠᱷᱨᱟ ᱜᱤᱧ ᱠᱤᱨᱤᱧ ᱠᱮᱫᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱵᱷᱤᱰᱤᱭᱳ ᱵᱚᱱ ᱠᱩᱥᱤᱭᱟᱜ ᱠᱷᱟᱱ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱯᱮ ᱟᱨ ᱠᱚᱢᱮᱱᱴᱥ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ, ᱵᱮᱞ ᱵᱟᱴᱚᱱ ᱚᱛᱟ ᱠᱟᱜ ᱯᱮ᱾ ᱢᱟ ᱛᱚᱵᱮ ᱧᱟᱯᱟᱢ ᱟᱵᱚᱱ ᱫᱚᱥᱟᱨ ᱵᱷᱤᱰᱤᱭᱳ᱾ ᱥᱟᱱᱟᱢ ᱠᱚ ᱜᱚᱰ ᱟᱨ ᱡᱚᱦᱟᱨ ᱜᱮ᱾